ᱟᱵᱚ ᱡᱟᱦᱟᱸ 50 ᱞᱟᱠᱷ ᱦᱚᱲ ᱥᱟᱨᱱᱟ ᱫᱷᱚᱨᱚᱢ ᱠᱳᱰ ᱵᱚ ᱚᱞ ᱞᱟᱜᱼᱟ, ᱟᱵᱚ ᱫᱚ ᱱᱤᱛ ᱦᱟᱹᱵᱤᱡ ᱫᱷᱚᱨᱚᱢ ᱨᱮᱭᱟᱜ ᱠᱳᱰ ᱠᱚᱞᱚᱢ ᱵᱟᱭ ᱮᱢ ᱟᱠᱟᱫ ᱵᱚᱱᱟ᱾ ᱟᱫᱚ ᱚᱱᱟᱜᱮ ᱟᱞᱮ ᱨᱟᱥᱴᱨᱚᱯᱚᱛᱤ ᱴᱷᱮᱱ ᱱᱚᱣᱟ ᱜᱮ ᱟᱞᱮᱭᱟᱜ ᱢᱟᱝ ᱢᱮᱱᱟᱜᱼᱟ, ᱱᱚᱣᱟ ᱜᱮᱭᱟᱯᱚᱱ ᱢᱟᱫᱽᱫᱷᱚᱢ ᱛᱮ, ᱡᱮ 31 ᱢᱟᱨᱪ ᱦᱟᱹᱵᱤᱡ ᱛᱮ ᱥᱟᱨᱱᱟ ᱫᱷᱚᱨᱚᱢ ᱠᱳᱰ ᱨᱮᱭᱟᱜ ᱮ ᱜᱷᱳᱥᱚᱱᱟᱭ ᱢᱟ, ᱟᱨ ᱵᱟᱝᱠᱷᱟᱱ ᱫᱚ ᱟᱞᱮ 7 ᱮᱯᱨᱤᱞ 2030 ᱨᱮ ᱱᱚᱣᱟ ᱵᱷᱟᱨᱚᱛ ᱞᱮ ᱵᱚᱱᱫᱚᱭᱟ᱾ ᱨᱟᱥᱴᱨᱚᱯᱚᱛᱤ ᱫᱨᱚᱯᱚᱫᱤ ᱧᱩᱛᱩᱢ ᱛᱮ ᱛᱮᱦᱮᱧ ᱜᱮᱭᱟᱯᱚᱱ ᱱᱚᱰᱮ DC ᱫᱣᱟᱨᱟ ᱞᱮ ᱡᱚᱢᱟ ᱠᱮᱫᱟ᱾ ᱟᱞᱮᱭᱟᱜ ᱰᱤᱢᱟᱱᱰ ᱫᱚ ᱠᱟᱱᱟ, ᱱᱚᱜᱼᱚᱭ ᱡᱮ ᱯᱨᱟᱠᱨᱤᱛᱤᱠ ᱯᱩᱡᱟᱹ ᱟᱹᱫᱤᱵᱟᱹᱥᱤ 50 ᱞᱟᱠᱷ ᱜᱟᱱ ᱱᱚᱣᱟ ᱵᱷᱟᱨᱚᱛ, ᱢᱟᱱᱮ 15 ᱠᱟᱨᱳᱲ ᱜᱟᱱ ᱟᱹᱫᱤᱵᱟᱹᱥᱤ ᱫᱚ ᱢᱮᱱᱟᱜ ᱠᱚᱣᱟ᱾ ᱮᱸᱰᱮᱠᱷᱟᱱ 2011 ᱨᱮ ᱡᱟᱦᱟᱸ ᱦᱚᱲ ᱞᱮᱠᱷᱟ ᱦᱩᱭ ᱞᱮᱱᱟ, ᱚᱱᱟᱨᱮ 50 ᱞᱟᱠᱷ ᱜᱟᱱ ᱦᱚᱲ ᱟᱹᱫᱤᱵᱟᱹᱥᱤ ᱢᱟᱱᱮ ᱥᱟᱨᱱᱟ ᱫᱷᱚᱨᱚᱢ ᱠᱚ ᱚᱞ ᱞᱟᱜᱼᱟ᱾ ᱟᱨ ᱱᱩᱠᱩ ᱡᱟᱦᱟᱸ ᱞᱮᱠᱟ ᱡᱮᱱ ᱫᱷᱚᱨᱚᱢ ᱨᱮᱱ ᱦᱚᱲ ᱢᱮᱱᱟᱜ ᱠᱚᱣᱟ, ᱱᱩᱠᱩ 44 ᱞᱟᱠᱷ ᱠᱚ ᱚᱞ ᱞᱟᱜᱼᱟ᱾ ᱱᱩᱠᱩ 44 ᱞᱟᱠᱷ ᱵᱟᱞᱟ ᱫᱚ ᱵᱷᱟᱨᱚᱛ ᱥᱚᱨᱠᱟᱨ ᱫᱷᱚᱨᱚᱢ ᱨᱮᱭᱟᱜ ᱠᱳᱰ, ᱠᱚᱞᱚᱢ ᱠᱳᱰ ᱢᱟᱱᱭᱚᱛᱟᱭ ᱮᱢᱟᱜ ᱠᱚᱣᱟ᱾ ᱟᱨ ᱟᱵᱚ ᱡᱟᱦᱟᱸ 50 ᱞᱟᱠᱷ ᱦᱚᱲ ᱥᱟᱨᱱᱟ ᱫᱷᱚᱨᱚᱢ ᱠᱳᱰ ᱵᱚ ᱚᱞ ᱞᱟᱜᱼᱟ, ᱟᱵᱚ ᱫᱚ ᱱᱤᱛ ᱦᱟᱹᱵᱤᱡ ᱫᱷᱚᱨᱚᱢ ᱨᱮᱭᱟᱜ ᱠᱳᱰ ᱠᱚᱞᱚᱢ ᱵᱟᱭ ᱮᱢ ᱟᱠᱟᱫ ᱵᱚᱱᱟ᱾ ᱟᱫᱚ ᱚᱱᱟᱜᱮ ᱟᱞᱮ ᱨᱟᱥᱴᱨᱚᱯᱚᱛᱤ ᱴᱷᱮᱱ ᱱᱚᱣᱟ ᱜᱮ ᱟᱞᱮᱭᱟᱜ ᱢᱟᱝ ᱢᱮᱱᱟᱜᱼᱟ, ᱱᱚᱣᱟ ᱜᱮᱭᱟᱯᱚᱱ ᱢᱟᱫᱽᱫᱷᱚᱢ ᱛᱮ, ᱡᱮ 31 ᱢᱟᱨᱪ ᱦᱟᱹᱵᱤᱡ ᱛᱮ ᱥᱟᱨᱱᱟ ᱫᱷᱚᱨᱚᱢ ᱠᱳᱰ ᱨᱮᱭᱟᱜ ᱮ ᱜᱷᱳᱥᱚᱱᱟᱭ ᱢᱟ, ᱟᱨ ᱵᱟᱝᱠᱷᱟᱱ ᱫᱚ ᱟᱞᱮ 7 ᱮᱯᱨᱤᱞ 2030 ᱨᱮ ᱱᱚᱣᱟ ᱵᱷᱟᱨᱚᱛ ᱞᱮ ᱵᱚᱱᱫᱚᱭᱟ᱾ ᱱᱚᱣᱟ ᱤᱫᱤ ᱠᱟᱛᱮ ᱜᱮ ᱟᱞᱮᱭᱟᱜ ᱵᱤᱥᱮᱥ ᱛᱮᱦᱮᱧ ᱜᱮᱭᱟᱯᱚᱱ ᱮᱢᱚᱜ ᱨᱮᱭᱟᱜ ᱛᱟᱦᱮᱸ ᱠᱟᱱᱟ ᱛᱮᱦᱮᱧ᱾ ᱟᱪᱪᱷᱟ, ᱱᱚᱣᱟ ᱡᱟᱦᱟᱸ ᱱᱚᱣᱟ 24 ᱨᱮ ᱡᱟᱦᱟᱸ ᱞᱳᱠᱥᱚᱵᱷᱟ ᱨᱮᱭᱟᱜ ᱪᱩᱱᱟᱣ ᱢᱮᱱᱟᱜᱼᱟ, ᱡᱩᱫᱤ ᱱᱚᱣᱟ ᱠᱷᱚᱱ ᱢᱟᱲᱟᱝ ᱨᱮᱦᱚᱸ ᱡᱩᱫᱤ ᱥᱟᱨᱱᱟ ᱫᱷᱚᱨᱚᱢ ᱠᱚᱞᱚᱢ ᱠᱳᱰ ᱵᱷᱟᱨᱚᱛ ᱥᱚᱨᱠᱟᱨ ᱵᱟᱭ ᱮᱢᱚᱜᱼᱟ, ᱮᱱᱠᱷᱟᱱ ᱟᱯᱮ ᱚᱠᱚᱭ ᱯᱟᱨᱴᱤ ᱟᱯᱮᱭᱟᱜ ᱥᱚᱦᱢᱚᱛᱤ ᱯᱮ ᱮᱢᱟᱭᱟ ᱥᱮ ᱜᱚᱲᱚ ᱯᱮ ᱮᱢᱟᱭᱟ? ᱟᱞᱮ ᱱᱚᱣᱟ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱟᱞᱮᱭᱟᱜ ᱜᱚᱴᱟ ᱢᱮᱱᱟᱜᱼᱟ, ᱡᱟᱦᱟᱸᱭ ᱜᱮ ᱱᱚᱣᱟ 2024 ᱨᱮᱭᱟᱜ ᱱᱚᱣᱟ ᱞᱳᱠᱥᱚᱵᱷᱟ ᱪᱩᱱᱟᱣ ᱨᱮ ᱥᱟᱨᱱᱟ ᱫᱷᱚᱨᱚᱢ ᱠᱳᱰ ᱨᱮᱭᱟᱜ ᱠᱟᱛᱷᱟᱭᱟ, ᱩᱱᱤᱜᱮ ᱟᱞᱮ ᱞᱮ ᱯᱩᱨᱟᱹ ᱡᱳᱨᱥᱳᱨ ᱛᱮᱞᱮ ᱥᱚᱢᱚᱨᱛᱷᱚᱱᱮᱭᱟ᱾ ᱠᱟᱨᱚᱱ ᱱᱩᱱᱟᱹᱜ ᱫᱤᱱ ᱠᱷᱚᱱ ᱵᱷᱳᱴ ᱞᱮ ᱮᱢ ᱟᱹᱜᱩ ᱠᱮᱫᱟ, ᱱᱚᱜᱼᱚᱭ ᱵᱷᱟᱨᱚᱛ ᱫᱤᱥᱚᱢ ᱟᱡᱟᱫ ᱠᱟᱛᱮ ᱱᱚᱜᱼᱚᱭ 75-76 ᱵᱚᱪᱷᱚᱨ ᱦᱩᱭᱩᱜ ᱠᱟᱱᱟ, ᱯᱟᱨᱚᱢᱚᱜ ᱠᱟᱱᱟ, ᱮᱱᱛᱮ ᱨᱮᱦᱚᱸ ᱱᱤᱛ ᱦᱟᱹᱵᱤᱡ ᱟᱹᱫᱤᱵᱟᱹᱥᱤ ᱫᱷᱚᱨᱚᱢ ᱨᱮᱭᱟᱜ ᱠᱚᱞᱚᱢ ᱠᱳᱰ ᱵᱟᱠᱚ ᱧᱟᱢ ᱞᱮᱫᱼᱟ᱾ ᱤᱱᱟᱹ ᱜᱮ ᱥᱚᱝᱵᱤᱫᱷᱟᱱ, ᱤᱱᱟᱹ ᱵᱷᱟᱨᱚᱛ ᱫᱤᱥᱚᱢ, ᱤᱱᱟᱹ ᱠᱟᱹᱱᱩᱱ ᱛᱟᱞᱟ ᱨᱮᱜᱮ ᱡᱮᱛᱮ ᱡᱟᱹᱛᱤ ᱠᱚᱫᱚ ᱦᱤᱱᱫᱩ, ᱢᱩᱥᱞᱤᱢ, ᱥᱤᱠᱷ, ᱤᱥᱟᱭ, ᱵᱳᱫᱷ, ᱡᱮᱱ ᱠᱚᱫᱚ ᱫᱷᱚᱨᱚᱢ ᱨᱮᱭᱟᱜ ᱢᱟᱱᱚᱛ ᱮᱢ ᱮᱢᱟᱜ ᱠᱚᱣᱟ᱾ ᱛᱮᱦᱮᱧ ᱟᱞᱮ ᱟᱹᱫᱤᱵᱟᱹᱥᱤ ᱜᱮ ᱪᱮᱫᱟᱜ ᱫᱷᱚᱨᱚᱢ ᱨᱮᱭᱟᱜ ᱢᱟᱱᱚᱛ ᱵᱟᱢ ᱮᱢ ᱟᱠᱟᱣᱟᱫ ᱞᱮᱭᱟ? ᱚᱱᱟᱛᱮ ᱟᱞᱮ ᱱᱤᱭᱟᱹ ᱫᱚᱢᱟᱜ ᱞᱳᱠᱥᱚᱵᱷᱟ ᱪᱩᱱᱟᱣ ᱨᱮᱫᱚ ᱡᱟᱦᱟᱸᱭ ᱜᱮ ᱥᱟᱨᱱᱟ ᱫᱷᱚᱨᱚᱢ ᱠᱳᱰ ᱨᱮᱭᱟᱜ ᱠᱟᱛᱷᱟᱭᱟ, ᱟᱞᱮ ᱩᱱᱤ ᱜᱮ ᱛᱮᱦᱮᱧ ᱱᱚᱣᱟ ᱟᱞᱮ ᱥᱮᱫ ᱠᱷᱚᱱ ᱡᱟᱦᱟᱸ ᱛᱤᱱᱟᱹᱜ ᱟᱹᱫᱤᱵᱟᱹᱥᱤᱭᱟᱜ ᱵᱷᱳᱴ ᱢᱮᱱᱟᱜᱼᱟ, ᱟᱞᱮ ᱩᱱᱤ ᱯᱩᱨᱟᱹ ᱡᱚᱛᱚ ᱵᱷᱳᱴ ᱞᱮ ᱮᱢᱟᱣᱟᱭᱟ᱾ ᱮᱱᱛᱮ ᱨᱮᱦᱚᱸ ᱡᱩᱫᱤ ᱱᱚᱣᱟ ᱞᱳᱠᱥᱚᱵᱷᱟ ᱵᱟᱪᱷᱱᱟᱣ ᱠᱷᱚᱱ ᱢᱟᱲᱟᱝ ᱨᱮ ᱡᱟᱦᱟᱸ ᱛᱤᱱᱟᱹᱜ ᱜᱮ ᱢᱮᱱᱟᱜ, ᱚᱠᱚᱭ ᱯᱟᱨᱴᱤ ᱦᱚᱸ ᱡᱩᱫᱤ ᱱᱚᱣᱟ ᱨᱮᱭᱟᱜ ᱥᱟᱨᱱᱟ ᱫᱷᱚᱨᱚᱢ ᱠᱚᱞᱚᱢ ᱠᱳᱰ ᱨᱮᱭᱟᱜ ᱠᱟᱛᱷᱟ ᱵᱟᱠᱚ ᱨᱟᱠᱟᱵᱟ, ᱵᱟᱠᱚ ᱨᱚᱲᱟ, ᱮᱱᱠᱷᱟᱱ ᱪᱮᱫ ᱟᱯᱮ ᱠᱚ ᱱᱚᱣᱟ ᱪᱩᱱᱟᱣ ᱨᱮᱯᱮ ᱯᱷᱮᱰ ᱫᱟᱲᱮᱭᱟᱜᱼᱟ? ᱱᱤᱛ ᱦᱟᱹᱵᱤᱡ ᱡᱟᱦᱟᱸ ᱪᱩᱱᱟᱣ ᱨᱮᱭᱟᱜ ᱠᱟᱛᱷᱟ ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱱᱤᱛ ᱦᱟᱹᱵᱤᱡ ᱫᱚ ᱵᱟᱞᱮ ᱜᱟᱞᱢᱟᱨᱟᱣ ᱟᱠᱟᱫᱟ᱾ ᱡᱩᱫᱤ ᱥᱚᱢᱚᱭ ᱦᱩᱭᱩᱜᱼᱟ, ᱮᱸᱰᱮᱠᱷᱟᱱ ᱚᱱᱟ ᱦᱤᱥᱟᱹᱵ ᱛᱮ ᱚᱱᱟ ᱨᱮᱭᱟᱜ ᱫᱚ ᱫᱚᱦᱲᱟ ᱛᱮ ᱜᱟᱞᱢᱟᱨᱟᱣ ᱦᱩᱭᱩᱜᱼᱟ᱾ ᱮᱸᱰᱮᱠᱷᱟᱱ ᱟᱞᱮᱭᱟᱜ ᱫᱚ ᱱᱤᱱᱟᱹᱜ ᱜᱮ ᱢᱮᱱᱟᱜᱼᱟ ᱡᱮ ᱵᱷᱳᱴ ᱛᱮᱜᱮ ᱡᱚᱛᱚᱣᱟᱜ ᱡᱤᱱᱤᱥ ᱵᱤᱪᱟᱹᱨᱚᱜ ᱠᱟᱱᱟ᱾ ᱟᱨ ᱵᱷᱳᱴ ᱨᱮ ᱡᱟᱦᱟᱸᱭ MLA, MP ᱠᱚ ᱫᱟᱲᱮᱜ ᱠᱟᱱᱟ, ᱱᱩᱠᱩ ᱜᱮ ᱱᱚᱣᱟ ᱨᱮᱭᱟᱜ ᱡᱩᱲᱩ ᱠᱚ ᱦᱟᱹᱴᱤᱧᱟ᱾ ᱚᱱᱟ ᱤᱭᱟᱹᱛᱮ ᱟᱞᱮ ᱱᱚᱣᱟ ᱪᱩᱱᱟᱹᱣ ᱞᱟᱦᱟ ᱨᱮᱜᱮ ᱟᱞᱮ ᱞᱮ ᱠᱷᱚᱡᱚᱜ ᱠᱟᱱᱟ ᱡᱮ ᱪᱩᱱᱟᱹᱣ ᱞᱟᱦᱟ ᱨᱮᱜᱮ ᱥᱟᱨᱱᱟ ᱫᱷᱚᱨᱚᱢ ᱠᱳᱰ ᱨᱮᱭᱟᱜ ᱜᱷᱳᱥᱱᱟᱭ ᱯᱮ, ᱟᱨ ᱵᱟᱠᱷᱟᱱ ᱫᱚ ᱟᱞᱮ ᱡᱟᱦᱟᱸᱭ ᱵᱟᱭ ᱜᱷᱳᱥᱱᱟᱭᱟ, ᱡᱟᱦᱟᱸᱭ ᱵᱟᱭ ᱜᱟᱞᱢᱟᱨᱟᱣᱟ ᱥᱟᱨᱱᱟ ᱫᱷᱚᱨᱚᱢ ᱨᱮᱭᱟᱜ ᱠᱟᱛᱷᱟ, ᱮᱸᱰᱮᱠᱷᱟᱱ ᱩᱱᱤ ᱫᱚ ᱵᱷᱳᱴ ᱵᱟᱞᱮ ᱮᱢᱟᱣᱟᱭᱟ᱾ ᱟᱨ ᱡᱩᱫᱤ ᱡᱟᱦᱟᱸᱭ ᱯᱟᱨᱴᱤ ᱜᱮ ᱱᱚᱣᱟ ᱥᱟᱨᱱᱟ ᱫᱷᱚᱨᱚᱢ ᱠᱟᱛᱷᱟ ᱤᱫᱤ ᱠᱟᱛᱮ ᱜᱟᱞᱢᱟᱨᱟᱣ, ᱟᱞᱮ ᱩᱱᱤ ᱜᱮ ᱯᱩᱨᱟᱹ ᱞᱮ ᱜᱚᱲᱚᱣᱟᱭᱟ ᱵᱷᱳᱴ ᱨᱮ᱾ ᱱᱚᱣᱟ ᱜᱮ ᱟᱞᱮ ᱥᱮᱫ ᱠᱷᱚᱱ ᱵᱤᱪᱟᱹᱨ ᱟᱞᱮ ᱥᱮᱫ ᱠᱷᱚᱱ ᱫᱚ ᱢᱮᱱᱟᱜᱼᱟ᱾ ᱠᱟᱨᱚᱱ ᱟᱹᱰᱤ ᱫᱤᱱ ᱠᱷᱚᱱ ᱜᱮ ᱟᱞᱮ ᱢᱟ ᱡᱤᱞ ᱯᱟᱹᱣᱨᱟᱹ ᱦᱟᱺᱰᱤ ᱛᱮᱠᱚ ᱮᱲᱮ ᱟᱠᱟᱫ ᱞᱮᱭᱟ᱾ ᱮᱸᱰᱮᱠᱷᱟᱱ ᱱᱤᱭᱟᱹ ᱫᱚᱢ ᱫᱚ ᱟᱞᱮ ᱵᱷᱳᱴ ᱵᱚᱫᱚᱞ ᱛᱮ ᱥᱟᱨᱱᱟ ᱫᱷᱚᱨᱚᱢ ᱠᱳᱰ ᱞᱮ ᱠᱚᱠᱚᱭ ᱠᱟᱱᱟ᱾ ᱟᱨ ᱱᱚᱣᱟ ᱜᱮ ᱡᱟᱦᱟᱸ ᱛᱤᱱᱟᱹᱜ ᱨᱟᱡᱽᱱᱤᱛᱤ ᱯᱟᱨᱴᱤ ᱠᱚ ᱢᱮᱱᱟᱜ ᱯᱮ, BJP, Congress, JMM, ᱡᱟᱦᱟᱸ ᱜᱮ ᱯᱟᱨᱴᱤ ᱢᱮᱱᱟᱜ ᱯᱮ, ᱱᱚᱣᱟ ᱟᱞᱮᱭᱟᱜ ᱟᱯᱮ ᱴᱷᱮᱱ ᱥᱟᱸᱫᱮᱥ ᱢᱮᱱᱟᱜᱼᱟ᱾ ᱡᱩᱫᱤ ᱥᱟᱨᱱᱟ ᱫᱷᱚᱨᱚᱢ ᱠᱳᱰ ᱨᱮᱭᱟᱜ ᱯᱮ ᱠᱟᱛᱷᱟᱭᱟ, ᱮᱸᱰᱮᱠᱷᱟᱱ ᱟᱯᱮ ᱥᱟᱞᱟᱜ ᱞᱮ ᱜᱟᱛᱮᱜᱼᱟ, ᱟᱨ ᱡᱩᱫᱤ ᱵᱟᱯᱮ ᱠᱟᱛᱷᱟᱭᱟ, ᱮᱸᱰᱮᱠᱷᱟᱱ ᱟᱯᱮ ᱥᱟᱞᱟᱜ ᱵᱟᱞᱮ ᱜᱟᱛᱮᱜᱼᱟ᱾ ᱤᱧᱟᱹᱜ ᱧᱩᱛᱩᱢ ᱵᱟᱨᱱᱟᱰ ᱦᱟᱸᱥᱫᱟ, ᱥᱟᱱᱛᱟᱞ ᱫᱩᱢᱠᱟ ᱡᱳᱱᱟᱞ ᱦᱮᱰ᱾ ᱟᱹᱰᱤ ᱥᱟᱨᱦᱟᱣ᱾